ᱠᱚᱲᱟ ᱜᱤᱫᱽᱨᱟᱹ ᱫᱚ ᱟᱡ ᱜᱚᱲᱚᱢ ᱦᱟᱲᱟᱢᱟᱜ ᱧᱩᱛᱩᱢᱮ ᱧᱟᱢᱟ᱾ ᱟᱵᱚᱣᱟᱜ ᱥᱮᱨᱣᱟ ᱠᱟᱱᱟ ᱱᱚᱣᱟ ᱫᱚ᱾ ᱪᱷᱟᱹᱴᱭᱟᱹᱨ ᱦᱤᱞᱳᱜ ᱚᱱᱟ ᱠᱷᱟᱡ ᱠᱚ ᱩᱱᱤ ᱜᱤᱫᱽᱨᱟᱹ ᱠᱚ ᱮᱢᱟᱭ ᱠᱟᱱᱟ ᱧᱩᱛᱩᱢ᱾ ᱠᱩᱲᱤ ᱜᱤᱫᱽᱨᱟᱹ ᱠᱷᱟᱱ ᱫᱚ ᱡᱟᱦᱟᱸᱭ ᱜᱤᱫᱽᱨᱟᱹ ᱩᱱᱤ ᱮᱸᱜᱟᱛᱟᱜ ᱵᱟᱝᱠᱷᱟᱱ ᱦᱟᱱᱦᱟᱨ ᱵᱩᱰᱷᱤᱭᱟᱜ ᱱᱚᱣᱟᱭ ᱧᱟᱢᱟ᱾ ᱟᱫᱚ ᱡᱟᱦᱟᱸᱭ ᱢᱤᱫᱴᱟᱝ ᱥᱟᱱᱛᱟᱲ ᱠᱷᱨᱤᱥᱴᱟᱱ ᱫᱷᱚᱨᱚᱢᱮ ᱦᱟᱛᱟᱣ ᱠᱮᱫᱟ, ᱟᱫᱚ ᱩᱱᱤ ᱜᱤᱫᱽᱨᱟᱹ ᱡᱚᱠᱷᱚᱱᱮ ᱡᱟᱱᱟᱢ ᱮᱱᱟ, ᱩᱱᱤ ᱫᱚ ᱟᱫᱚ ᱮᱸᱜᱟᱛ ᱟᱯᱟᱛᱟᱜ ᱧᱩᱛᱩᱢ ᱫᱚ ᱩᱱᱤ ᱟᱡ ᱜᱤᱫᱽᱨᱟᱹ ᱵᱟᱠᱚ ᱮᱢᱟᱭᱟ᱾ ᱚᱠᱚᱭ ᱦᱟᱹᱱᱤ ᱠᱷᱨᱤᱥᱴᱟᱱ ᱨᱮᱱ ᱥᱟᱫᱷᱩ ᱥᱟᱫᱷᱤᱭᱟᱜ ᱧᱩᱛᱩᱢ ᱩᱱᱤ ᱠᱚ ᱪᱟᱞᱟᱭᱟ᱾ ᱛᱟᱦᱞᱮ ᱱᱚᱜᱼᱚᱭ ᱡᱮ ᱜᱚᱲᱚᱢ ᱦᱟᱲᱟᱢᱟᱜ ᱧᱩᱛᱩᱢ ᱫᱚᱦᱚ ᱛᱟᱞᱟᱛᱮ ᱟᱡ ᱨᱮᱱ ᱟᱹᱜᱤᱞ ᱦᱟᱯᱲᱟᱢ ᱠᱚ ᱡᱮᱣᱮᱫ ᱠᱚ ᱛᱟᱦᱮᱱ ᱠᱟᱱ ᱛᱟᱦᱮᱸᱫ, ᱟᱡ ᱨᱮᱱ ᱯᱚᱯᱚᱝᱲᱟ ᱛᱟᱞᱟᱛᱮ, ᱦᱚᱸᱜᱼᱚ ᱱᱚᱣᱟ ᱟᱵᱚᱣᱟᱜ ᱥᱟᱝᱥᱠᱨᱤᱛᱤᱠ ᱡᱟᱦᱟᱸ ᱯᱚᱨᱤᱪᱚᱭ, ᱫᱷᱚᱨᱢᱤᱭᱚ ᱯᱚᱨᱤᱪᱚᱭ, ᱱᱚᱣᱟ ᱫᱷᱚᱝᱥᱚᱜ ᱠᱟᱱᱟ through conversion, conversion from ᱥᱟᱹᱨᱤ ᱫᱷᱚᱨᱚᱢ to Christianity. ᱟᱢᱟᱜ ᱫᱷᱚᱨᱚᱢ ᱠᱷᱚᱱ ᱡᱚᱠᱷᱚᱱ ᱮᱴᱟᱜ ᱫᱷᱚᱨᱚᱢ ᱨᱮᱢ ᱩᱪᱟᱹᱲ ᱮᱱᱟ, then and there you have lost your identity. ᱜᱩᱨᱩ ᱜᱚᱢᱠᱮ ᱚᱱᱟ ᱠᱟᱛᱷᱟ ᱜᱮ ᱞᱟᱹᱭ ᱠᱟᱫᱟ᱾ ᱠᱟᱨᱚᱱ ᱡᱟᱦᱟᱸᱭ ᱥᱟᱫᱷᱩ ᱥᱟᱫᱷᱤ ᱨᱮᱱᱟᱜ ᱟᱢ ᱜᱤᱫᱽᱨᱟᱹ ᱠᱚ ᱧᱩᱛᱩᱢᱮ ᱠᱟᱱᱟ, ᱩᱱᱤ ᱫᱚ ᱠᱩᱢᱵᱽᱲᱩ ᱪᱚᱭ ᱛᱟᱦᱮᱱ ᱠᱟᱱ, ᱰᱟᱹᱠᱟᱹᱛ ᱪᱚᱭ ᱛᱟᱦᱮᱸ ᱠᱟᱱᱟ, ᱟᱢ ᱫᱚ ᱵᱟᱢ ᱵᱟᱰᱟᱭᱟ ᱱᱟᱜ ᱠᱷᱟᱱ᱾ ᱠᱤᱱᱛᱩ ᱟᱢᱤᱡ ᱜᱚᱲᱚᱢ ᱦᱟᱲᱟᱢ ᱜᱚᱲᱚᱢ ᱵᱩᱰᱷᱤ ᱫᱚ ᱟᱢᱮᱢ ᱵᱟᱰᱟᱭ ᱠᱤᱱᱟ ᱡᱮ ᱦᱩᱜᱼᱩ ᱱᱩᱠᱩᱣᱟᱜ ᱤᱛᱟᱹ ᱢᱟᱭᱟᱝ ᱜᱮ ᱟᱢᱟᱜ ᱦᱚᱲᱢᱚ ᱨᱮ ᱞᱤᱸᱜᱤᱜ ᱠᱟᱱᱟ, ᱱᱩᱠᱩ ᱜᱮ ᱟᱢᱮ ᱡᱟᱱᱟᱢ ᱦᱚᱴᱚ ᱞᱮᱫ ᱢᱮᱭᱟ᱾ ᱚᱱᱟᱛᱮ ᱜᱚᱲᱚᱢ ᱦᱟᱲᱟᱢ ᱜᱚᱲᱚᱢ ᱵᱩᱰᱷᱤᱭᱟᱜ ᱧᱩᱛᱩᱢ ᱟᱵᱚᱨᱮᱱ ᱜᱤᱫᱽᱨᱟᱹ ᱠᱚᱣᱟᱜ ᱧᱩᱛᱩᱢ ᱨᱮ ᱥᱮ ᱩᱱᱠᱩ ᱫᱚ ᱚᱱᱟ ᱛᱟᱞᱟ ᱛᱮᱠᱚ ᱵᱟᱧᱪᱟᱜ ᱠᱟᱱᱟ᱾ ᱪᱮᱫᱟᱜ ᱱᱚᱣᱟ ᱠᱟᱛᱷᱟᱧ ᱞᱟᱹᱭᱫᱟ? ᱜᱩᱨᱩ ᱜᱚᱢᱠᱮ ᱡᱟᱦᱟᱸᱭ ᱞᱟᱹᱭ ᱦᱚᱴᱚ ᱟᱠᱟᱫ ᱵᱚᱱᱟ, ᱟᱹᱰᱤ ᱜᱟᱹᱦᱤᱨ ᱨᱮᱱᱟᱜ ᱠᱟᱛᱷᱟ ᱠᱟᱱᱟ ᱡᱮ ᱵᱷᱟᱨᱚᱛ ᱫᱤᱥᱚᱢ ᱨᱮ ᱟᱵᱚ ᱥᱟᱱᱛᱟᱲ ᱫᱚ ᱠᱤᱱᱛᱩ ᱥᱩᱫᱷᱩ ᱵᱷᱟᱨᱚᱛ ᱫᱚ ᱵᱟᱝ, ᱜᱚᱴᱟ ᱫᱷᱟᱹᱨᱛᱤ ᱨᱮᱱ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱵᱚᱱ᱾ ᱱᱚᱣᱟ ᱫᱚ ᱜᱚᱵᱮᱥᱚᱠ ᱠᱚ ᱛᱮᱦᱮᱧ ᱚᱱᱟ ᱠᱚ ᱥᱤᱠᱟᱹᱨᱮᱫ ᱛᱟᱵᱚᱱᱟ᱾ ᱯᱨᱤᱛᱷᱤᱵᱤ ᱨᱮ ᱛᱤᱥ ᱢᱟᱹᱱᱢᱤ ᱠᱚ ᱦᱮᱡ ᱞᱮᱱᱟ? ᱵᱤᱜᱽᱜᱟᱱ ᱪᱮᱫ ᱮ ᱢᱮᱱ ᱮᱫᱟ? ᱛᱮᱦᱮᱧ ᱠᱷᱚᱱ 65,000 ᱵᱚᱪᱷᱚᱨ ᱢᱟᱲᱟᱝ ᱨᱮ ᱫᱷᱟᱹᱨᱛᱤ ᱨᱮ ᱱᱩᱠᱩ ᱢᱚᱰᱟᱨᱱ ᱢᱮᱱ ᱠᱚ ᱧᱟᱢ ᱞᱮᱱᱟ, ᱟᱫᱷᱩᱱᱤᱠ ᱢᱟᱱᱚᱵ᱾ ᱩᱱᱠᱩᱣᱟᱜ ᱚᱱᱟ ᱯᱷᱚᱥᱤᱞ ᱵᱤᱜᱽᱜᱟᱱᱤ ᱠᱚ DNA test ᱠᱟᱛᱮ ᱠᱚ ᱧᱮᱞᱮᱫ ᱛᱟᱦᱮᱸᱫ ᱡᱮ ᱱᱚᱣᱟ ᱫᱚ ᱵᱷᱟᱨᱚᱛ ᱫᱤᱥᱚᱢ ᱨᱮ ᱱᱟᱦᱟᱜ ᱢᱟᱹᱱᱢᱤ ᱠᱚ ᱢᱚᱫᱽᱫᱷᱮ ᱨᱮ ᱚᱠᱚᱭ ᱨᱮ ᱢᱮᱱᱟᱜᱼᱟ᱾ ᱠᱟᱨᱚᱱ ᱵᱤᱜᱽᱜᱟᱱᱤ ᱠᱚ ᱜᱚᱵᱮᱥᱚᱱᱟ ᱠᱟᱛᱮ ᱱᱚᱣᱟ ᱠᱚ ᱵᱟᱰᱟᱭ ᱧᱟᱢ ᱞᱮᱜᱼᱟ, ᱟᱫᱷᱩᱱᱤᱠ ᱢᱟᱹᱱᱢᱤ ᱫᱚ ᱵᱷᱟᱨᱚᱛ ᱫᱤᱥᱚᱢ ᱨᱮᱜᱮ ᱠᱚ ᱧᱟᱢ ᱞᱮᱱᱟ 65,000 ᱵᱚᱪᱷᱚᱨ ᱢᱟᱲᱟᱝ ᱨᱮ᱾ ᱟᱯᱷᱨᱤᱠᱟ ᱫᱤᱥᱚᱢ ᱨᱮ 1 ᱞᱚᱠᱠᱷᱚ ᱵᱚᱪᱷᱚᱨ ᱢᱟᱲᱟᱝ ᱨᱮᱠᱚ ᱧᱟᱢ ᱞᱮᱱᱟ, ᱢᱮᱱᱠᱷᱟᱱ ᱩᱱᱠᱩ ᱫᱚ ᱟᱫᱷᱩᱱᱤᱠ ᱠᱚᱫᱚ ᱠᱚ ᱵᱟᱝ ᱠᱟᱱᱟ, ᱚᱱᱟ ᱢᱟᱲᱟᱝ ᱨᱮᱱ᱾ ᱠᱟᱡᱮ ᱢᱚᱰᱟᱨᱱ ᱢᱮᱱ ᱵᱚᱞᱛᱮ ᱡᱟᱦᱟᱸ ᱵᱩᱡᱷᱟᱹᱜᱼᱟ, ᱟᱵᱚ ᱱᱤᱛᱚᱜ ᱪᱮᱫ ᱞᱮᱠᱟᱱ ᱢᱩ, ᱢᱚᱪᱟ, ᱢᱮᱫᱦᱟ, ᱦᱚᱲᱢᱚ, ᱛᱤ, ᱡᱟᱸᱜᱟ ᱛᱟᱵᱚᱱ, ᱦᱚᱸᱜᱼᱚ ᱱᱚᱝᱠᱟᱱ ᱢᱟᱹᱱᱢᱤ ᱠᱤᱱᱛᱩ 65,000 ᱵᱚᱪᱷᱚᱨ ᱢᱟᱲᱟᱝ ᱦᱚᱸᱠᱚ ᱛᱟᱦᱮᱸ ᱠᱟᱱᱟ᱾ ᱟᱫᱚ ᱩᱱᱠᱩᱣᱟᱜ ᱚᱱᱟ ᱯᱷᱚᱥᱤᱞ ᱨᱮᱱᱟᱜ DNA test ᱟᱨ ᱱᱟᱦᱟᱜ ᱡᱩᱜᱽ ᱨᱮᱱ ᱚᱥᱴᱨᱤᱠ ᱯᱟᱹᱨᱥᱤ ᱜᱷᱟᱨᱚᱸᱡᱽ ᱨᱮᱱ ᱢᱟᱹᱱᱢᱤ, ᱢᱟᱱᱮ ᱥᱟᱱᱛᱟᱲ, ᱢᱩᱸᱰᱟᱹ, ᱦᱳ, ᱠᱷᱟᱲᱤᱭᱟ, ᱵᱷᱩᱢᱤᱡᱽ, ᱦᱚᱸᱜᱼᱚ ᱱᱩᱠᱩ ᱠᱚᱣᱟᱜ ᱢᱟᱭᱟᱝ ᱨᱮᱱᱟᱜ ᱥᱮᱢᱯᱮᱞ ᱠᱚ ᱦᱟᱛᱟᱣ ᱞᱮᱜᱼᱟ, ᱦᱟᱨᱛᱟ ᱨᱮᱱᱟᱜ ᱥᱮᱢᱯᱮᱞ ᱠᱚ ᱦᱟᱛᱟᱣ ᱞᱮᱜᱼᱟ, ᱰᱟᱴᱟ ᱨᱮᱱᱟᱜ ᱥᱮᱢᱯᱮᱞ ᱠᱚ ᱦᱟᱛᱟᱣ ᱞᱮᱜᱼᱟ, ᱟᱨ ᱢᱟᱹᱱᱢᱤ ᱡᱟᱦᱟᱸ ᱛᱮᱠᱚ ᱡᱟᱱᱟᱢᱚᱜ ᱠᱟᱱᱟ, ᱤᱛᱟᱹ ᱢᱟᱭᱟᱝ, XY ᱠᱨᱳᱢᱳᱡᱳᱢ, ᱡᱟᱦᱟᱸ ᱫᱚ ᱠᱚᱲᱟ ᱦᱚᱯᱚᱱᱟᱜ ᱟᱨ ᱠᱩᱲᱤ ᱦᱚᱯᱚᱱᱟᱜ ᱫᱚ ᱠᱟᱱᱟ XX ᱠᱨᱳᱢᱳᱡᱳᱢ᱾ ᱱᱚᱣᱟ XY ᱠᱨᱳᱢᱳᱡᱳᱢ ᱠᱚ ᱵᱤᱥᱞᱮᱥᱚᱱ ᱠᱮᱫᱟ ᱮᱵᱚᱝ ᱵᱤᱜᱽᱜᱟᱱᱤ ᱠᱚ ᱧᱮᱞ ᱠᱮᱫᱟ, 65,000 ᱵᱚᱪᱷᱚᱨ ᱢᱟᱲᱟᱝ ᱨᱮ ᱡᱟᱦᱟᱸ DNA test ᱨᱮᱱᱟᱜ ᱥᱮᱢᱯᱮᱞ ᱠᱚ ᱧᱟᱢ ᱟᱠᱟᱫᱟ, ᱨᱮᱡᱟᱞᱴ, ᱚᱱᱟ ᱥᱟᱶ ᱱᱟᱦᱟᱜ ᱡᱩᱜᱽ ᱨᱮᱱ ᱥᱟᱱᱛᱟᱲ, ᱢᱩᱸᱰᱟᱹ, ᱦᱳ, ᱠᱷᱟᱲᱭᱟ ᱠᱚᱣᱟᱜ ᱥᱟᱱᱟᱢᱟᱜ ᱢᱤᱫᱚᱜ ᱠᱟᱱᱟ᱾ ᱚᱱᱟᱛᱮ ᱵᱤᱜᱽᱜᱟᱱᱤ ᱠᱚ ᱢᱮᱱ ᱠᱮᱫᱟ ᱡᱮ ᱱᱟᱦᱟᱜ ᱡᱩᱜᱽ ᱨᱮᱱ ᱥᱟᱱᱛᱟᱲ, ᱢᱩᱸᱰᱟᱹ, ᱦᱳ, ᱠᱷᱟᱲᱭᱟ ᱱᱩᱠᱩ ᱜᱮ ᱟᱹᱜᱤᱞ ᱢᱟᱹᱱᱢᱤ ᱠᱟᱱᱟ ᱠᱚ᱾ ᱱᱚᱣᱟ ᱫᱚ 2007 ᱥᱟᱞ ᱨᱮᱱᱟᱜ ᱤᱝᱨᱮᱡᱤ ᱥᱴᱮᱴᱥᱢᱮᱱ ᱨᱮᱱᱟᱜ ᱥᱟᱭᱮᱱᱥ ᱯᱨᱚᱲᱯᱚᱛᱨᱚ ᱨᱮ ᱱᱚᱣᱟ ᱫᱚ ᱩᱰᱩᱠ ᱞᱮᱱ ᱛᱟᱦᱮᱸᱫᱼᱟ᱾ ᱛᱚ ᱱᱚᱣᱟ ᱫᱚ ᱵᱟᱠᱚ ᱚᱥᱥᱤᱠᱟᱨ ᱫᱟᱲᱮᱭᱟᱜ ᱠᱟᱱᱟ ᱢᱟᱹᱱᱢᱤ᱾ ᱛᱚ ᱦᱚᱸᱜᱼᱚ ᱱᱚᱣᱟ ᱯᱚᱨᱤᱠᱠᱷᱟ ᱨᱮᱱᱟᱜ ᱨᱮᱡᱟᱞᱴ ᱧᱟᱢ ᱠᱟᱛᱮ ᱵᱩᱡᱷᱟᱹᱜ ᱠᱟᱱᱟ ᱡᱮ ᱥᱟᱹᱨᱤ ᱫᱚ ᱥᱟᱱᱛᱟᱲ ᱫᱚ ᱟᱹᱰᱤ ᱪᱮᱛᱟᱱ ᱡᱟᱹᱛ ᱨᱮᱱ, ᱪᱮᱛᱟᱱ ᱫᱷᱟᱯ ᱨᱮᱱ ᱢᱟᱹᱱᱢᱤ ᱠᱟᱱᱟ ᱵᱚᱱ᱾ ᱥᱟᱱᱛᱟᱲ ᱜᱮ ᱮᱠᱢᱟᱛᱨᱚ ᱡᱟᱹᱛ ᱠᱟᱱᱟ ᱵᱚᱱ ᱫᱷᱟᱹᱨᱛᱤ ᱨᱮ ᱡᱟᱦᱟᱸ ᱮᱴᱟᱜ ᱦᱚᱲᱟᱜ ᱵᱟᱵᱚᱱ ᱱᱚᱠᱚᱞ ᱟᱠᱟᱫᱟ ᱥᱮ ᱵᱟᱵᱚᱱ ᱦᱟᱛᱟᱣ ᱟᱠᱟᱫᱟ᱾ ᱵᱚᱨᱚᱝ ᱮᱴᱟᱜ ᱮᱴᱟᱜ ᱡᱟᱹᱛ, ᱮᱴᱟᱜ ᱫᱷᱚᱨᱚᱢ ᱨᱮᱱ ᱢᱟᱹᱱᱢᱤ ᱟᱵᱚᱣᱟᱜ ᱠᱷᱚᱱ ᱦᱟᱛᱟᱣ ᱠᱟᱛᱮ ᱠᱚ ᱠᱤᱥᱟᱹᱬᱚᱜ ᱠᱟᱱᱟ᱾ ᱱᱚᱜᱼᱚᱭ ᱡᱮ ᱥᱟᱝᱠᱟ ᱥᱤᱸᱫᱩᱨ ᱫᱤᱠᱩ ᱠᱚ ᱵᱮᱵᱚᱦᱟᱨ ᱮᱫᱟ, ᱱᱚᱣᱟ ᱫᱚ ᱫᱤᱠᱩᱣᱟᱜ ᱫᱚ ᱵᱟᱝ ᱠᱟᱱᱟ᱾ ᱦᱤᱱᱫᱩ ᱫᱷᱚᱨᱢᱚ ᱨᱮ ᱱᱚᱣᱟ ᱨᱮᱱᱟᱜ ᱠᱳᱱᱳ ᱚᱥᱛᱤᱛᱛᱚ ᱜᱮ ᱵᱟᱹᱱᱩᱜᱼᱟ᱾ It is actually derived from Santal society and Santal rituals. ᱟᱵᱚ ᱡᱮ ᱥᱟᱝᱠᱟ ᱥᱤᱸᱫᱩᱨ ᱠᱩᱲᱤ ᱦᱚᱯᱚᱱ ᱠᱚ ᱵᱮᱵᱚᱦᱟᱨᱮᱫ ᱛᱟᱵᱚᱱᱟ, ᱚᱱᱟ ᱠᱷᱟᱹᱛᱤᱨ ᱛᱮᱜᱮ ᱟᱵᱚᱨᱮᱱ ᱠᱩᱲᱤ ᱦᱚᱯᱚᱱ ᱫᱚ ᱨᱚᱝ ᱠᱚ ᱵᱟᱠᱚ ᱠᱷᱮᱞ ᱛᱟᱵᱚᱱᱟ, ᱠᱚᱲᱟ ᱦᱚᱯᱚᱱ ᱦᱚᱸ ᱵᱟᱠᱚ ᱠᱷᱮᱞᱟ᱾ ᱪᱮᱫᱟᱜ ᱥᱮ ᱰᱟᱺᱜᱩᱣᱟᱹ ᱠᱩᱲᱤ ᱜᱤᱫᱽᱨᱟᱹᱣᱟᱜ ᱢᱚᱞᱚᱝ ᱨᱮ ᱫᱷᱩᱲᱤ ᱦᱚᱸ ᱡᱩᱫᱤ ᱞᱟᱜᱟᱜᱼᱟ, ᱚᱱᱟ ᱫᱚ ᱤᱛᱩᱫ ᱢᱮᱱᱛᱮ ᱵᱚᱱ ᱢᱚᱱᱮᱭᱟ᱾ ᱚᱱᱟᱛᱮ ᱥᱤᱸᱫᱩᱨ ᱫᱚ ᱟᱵᱚ ᱴᱷᱮᱱ ᱫᱚ ᱟᱹᱰᱤ ᱯᱚᱵᱤᱛᱨᱚ ᱡᱤᱱᱤᱥ ᱠᱟᱱᱟ᱾ ᱠᱤᱱᱛᱩ ᱫᱤᱠᱩ ᱫᱚ ᱦᱤᱱᱫᱩ ᱥᱚᱢᱟᱡᱽ ᱨᱮ ᱪᱮᱫ ᱵᱚᱱ ᱧᱮᱞ ᱮᱫᱟ? ᱚᱱᱮ ᱥᱤᱸᱫᱩᱨ ᱠᱷᱮᱞᱟᱭ ᱫᱟᱠᱚ ᱫᱩᱨᱜᱟᱹ ᱯᱩᱡᱟᱹ ᱥᱚᱢᱚᱭ᱾ ᱟᱫᱚ ᱵᱟᱝ ᱵᱟᱲᱟᱭ ᱠᱟᱛᱮ ᱟᱵᱚᱨᱮᱱ ᱠᱤᱪᱷᱩ ᱠᱩᱲᱤ ᱦᱚᱯᱚᱱ ᱠᱚᱦᱚᱸ ᱦᱚᱭᱛᱳ ᱠᱚ ᱢᱮᱥᱟᱜ ᱠᱟᱱᱟ᱾ ᱱᱚᱣᱟ ᱫᱚ due to ignorance of our religion. ᱛᱚ ᱡᱩᱫᱤ ᱟᱢ ᱵᱟᱢ ᱵᱟᱰᱟᱭᱟ, ᱟᱫᱚ ᱚᱱᱟ ᱠᱚᱢ ᱠᱟᱹᱢᱤᱭᱟ, ᱵᱮᱵᱟᱹᱲᱤᱡ ᱠᱟᱹᱢᱤ᱾ ᱛᱚ ᱦᱚᱸᱜᱼᱚ ᱱᱚᱣᱟ ᱠᱚ ᱡᱤᱱᱤᱥ